ᱥᱟᱱᱟᱢ ᱠᱚᱜᱮ ᱡᱤᱥᱩ ᱢᱟᱨᱟᱝ ᱟᱨ ᱢᱤᱫ ᱫᱷᱟᱣ ᱱᱚᱣᱟ ᱤᱭᱩᱴᱩᱵᱽ ᱪᱮᱱᱮᱞ ᱨᱮ᱾ ᱡᱤᱥᱩ ᱢᱟᱹᱥᱤ ᱜᱮ ᱥᱟᱹᱨᱤ ᱦᱚᱨ ᱥᱮᱨᱢᱟᱯᱩᱨᱤ ᱪᱟᱞᱟᱜ ᱪᱮᱱᱮᱞ ᱯᱟᱦᱴᱟ ᱠᱷᱚᱱᱟᱜ ᱤᱧ ᱜᱮ ᱵᱟᱹᱵᱩ ᱵᱤᱢᱚᱞ ᱢᱟᱱᱰᱤ ᱟᱯᱮ ᱥᱟᱱᱟᱢ ᱠᱚᱜᱮ ᱞᱤᱧ ᱟᱛᱟᱝ ᱫᱟᱨᱟᱢᱮᱫ ᱯᱮᱭᱟ ᱟᱨ ᱢᱤᱫ ᱫᱷᱟᱣ ᱡᱤᱥᱩ ᱢᱟᱹᱥᱤᱭᱟᱜ ᱵᱷᱟᱹᱜᱤ ᱟᱨ ᱥᱚᱱᱚᱛ ᱧᱩᱛᱩᱢ ᱛᱮ᱾ ᱟᱨ ᱛᱮᱦᱮᱧ ᱱᱚᱣᱟ ᱵᱷᱤᱰᱤᱭᱳ ᱨᱮᱫᱚ ᱵᱚᱱ ᱧᱮᱞᱟ ᱯᱨᱚᱵᱷᱩ ᱡᱤᱥᱩ ᱢᱟᱹᱥᱤ ᱜᱟᱫᱟ ᱦᱚᱯᱚᱱ ᱪᱮᱛᱟᱱ ᱨᱮ ᱫᱮᱡ ᱠᱟᱛᱮ ᱡᱮᱨᱩᱥᱟᱞᱮᱢ ᱛᱮ ᱵᱚᱞᱚ ᱦᱤᱡᱩᱜ ᱠᱟᱱᱟᱭ᱾ ᱟᱨ ᱱᱚᱣᱟ ᱠᱟᱛᱷᱟ ᱜᱮ ᱛᱮᱦᱮᱧᱟᱜ ᱵᱤᱥᱚᱭ ᱫᱚ᱾ ᱛᱮᱦᱮᱧ ᱠᱷᱚᱱ 2000 ᱵᱚᱪᱷᱚᱨ ᱞᱟᱦᱟᱨᱮ ᱯᱨᱚᱵᱷᱩ ᱡᱤᱥᱩ ᱢᱟᱹᱥᱤᱭᱮ ᱡᱟᱱᱟᱢ ᱞᱮᱱᱟᱭ ᱱᱚᱣᱟ ᱫᱷᱟᱹᱨᱛᱤ ᱛᱮ᱾ ᱟᱨ ᱡᱤᱦᱩᱫᱤ ᱨᱮᱭᱟᱜ ᱵᱮᱛᱞᱮᱦᱮᱢ ᱟᱹᱛᱩ ᱨᱮ ᱦᱟᱨᱟ ᱨᱟᱠᱟᱵ ᱞᱮᱱᱟᱭ ᱢᱟᱹᱱᱢᱤ ᱠᱚᱣᱟᱜ ᱫᱩᱞᱟᱹᱲ ᱛᱮ ᱟᱨ ᱤᱥᱚᱨ ᱵᱟᱵᱟᱣᱟᱜ ᱜᱮᱭᱟᱱ ᱟᱨ ᱵᱩᱫᱽᱫᱷᱤ ᱛᱮ, ᱟᱹᱠᱤᱞ ᱛᱮ᱾ ᱦᱟᱨᱟ ᱨᱟᱠᱟᱵ ᱥᱟᱶ ᱥᱟᱶᱛᱮ ᱡᱚᱠᱷᱚᱱ ᱜᱮ 30 ᱵᱚᱪᱷᱚᱨ ᱩᱢᱮᱨ ᱮᱱᱟᱭ, ᱵᱚᱭᱚᱥ ᱮᱱ ᱛᱟᱭᱟ, ᱩᱱ ᱚᱠᱛᱚ ᱵᱟᱯᱛᱤᱡᱚᱢᱮ ᱦᱟᱛᱟᱣ ᱞᱮᱫᱼᱟᱭ ᱡᱚᱨᱫᱚᱱ ᱱᱟᱹᱭ ᱨᱮ ᱡᱚᱦᱚᱱ ᱵᱟᱯᱛᱤᱥᱢᱚ ᱫᱟᱛᱟ ᱠᱷᱚᱱ᱾ ᱟᱨ ᱟᱡᱟᱜ ᱠᱟᱹᱢᱤ ᱮᱛᱚᱦᱚᱵ ᱞᱮᱫᱟᱭ᱾ ᱡᱟᱭᱜᱟ ᱡᱟᱭᱜᱟ ᱨᱮ ᱪᱟᱞᱟᱣ ᱠᱟᱛᱮ ᱵᱷᱟᱹᱜᱤ ᱥᱚᱝᱵᱟᱫ ᱠᱟᱛᱷᱟ ᱠᱚᱭ ᱞᱟᱹᱭ ᱩᱪᱷᱟᱹᱱᱮᱫ ᱛᱟᱦᱮᱸᱫ ᱥᱮᱨᱢᱟ ᱨᱟᱡᱽ ᱵᱤᱥᱚᱭ ᱛᱮ, ᱤᱥᱚᱨ ᱵᱟᱵᱚᱫ ᱛᱮ, ᱟᱨ ᱟᱡ ᱚᱠᱚᱭ ᱠᱟᱱᱟᱭ ᱟᱡᱟᱜ ᱩᱯᱨᱩᱢᱮ ᱥᱚᱫᱚᱨᱮᱫ ᱛᱟᱦᱮᱸᱫ᱾ ᱟᱨ ᱱᱚᱝᱠᱟ ᱜᱮ, ᱱᱚᱝᱠᱟ ᱯᱟᱹᱛᱭᱟᱹᱣ ᱟᱠᱟᱱᱟ, ᱢᱟᱹᱱ ᱟᱠᱟᱱᱟ ᱡᱮ ᱯᱨᱚᱵᱷᱩ ᱡᱤᱥᱩ ᱢᱟᱹᱥᱤ ᱡᱚᱠᱷᱚᱱ ᱟᱡᱟᱜ ᱥᱮᱵᱟ ᱠᱟᱹᱢᱤ ᱥᱮ ᱥᱮᱨᱢᱟ ᱨᱟᱡᱽ ᱠᱟᱛᱷᱟ ᱠᱚᱭ ᱩᱪᱷᱟᱹᱱᱮᱫ ᱛᱟᱦᱮᱸᱫ, ᱟᱨ ᱩᱪᱷᱟᱹᱱ ᱩᱪᱷᱟᱹᱱ ᱛᱮ ᱡᱚᱠᱷᱚᱱ ᱢᱤᱫᱴᱤᱡ ᱥᱚᱢᱚᱭ ᱦᱮᱡ ᱮᱱᱟ, ᱟᱨ ᱚᱱᱟ ᱫᱚᱠᱚ ᱢᱮᱱᱟᱜ ᱠᱟᱱᱟ ᱯᱟᱥ ᱳᱵᱷᱟᱨ ᱢᱮᱱᱛᱮ᱾ ᱟᱨ ᱯᱟᱥ ᱳᱵᱷᱟᱨ ᱩᱛᱥᱚᱵ ᱨᱮ ᱱᱚᱣᱟ ᱫᱚ ᱩᱱ ᱡᱚᱦᱚᱜ ᱠᱷᱚᱱ ᱠᱚ ᱯᱟᱞᱚᱱ ᱟᱹᱜᱩᱭᱮᱫᱟ, ᱡᱚᱠᱷᱚᱱ ᱠᱷᱚᱱ ᱜᱮ ᱢᱤᱥᱚᱨ ᱨᱮ ᱤᱥᱨᱟᱭᱮᱞ ᱦᱚᱲ ᱫᱟᱥ ᱨᱮᱭᱟᱜ ᱡᱤᱭᱚᱱ ᱠᱚ ᱠᱷᱟᱸᱰᱟᱣᱮᱫ ᱛᱟᱦᱮᱸᱫ᱾ ᱟᱨ ᱚᱸᱰᱮ ᱫᱟᱥ ᱨᱮᱭᱟᱜ ᱡᱤᱭᱚᱱ ᱠᱷᱟᱸᱰᱟᱣ ᱚᱠᱛᱚ ᱨᱮ ᱤᱥᱚᱨ ᱵᱟᱵᱟ 10ᱴᱤ ᱟᱜᱷᱟᱛ ᱛᱮ ᱟᱹᱜᱩ ᱞᱮᱫᱟᱭ ᱢᱤᱥᱚᱨ ᱦᱚᱲ ᱠᱚ ᱪᱮᱛᱟᱱ ᱨᱮ, ᱚᱸᱰᱮ ᱨᱤᱱ ᱢᱟᱹᱱᱢᱤ ᱦᱚᱯᱚᱱ ᱠᱚ ᱪᱮᱛᱟᱱ ᱨᱮ, ᱟᱨᱦᱚᱸ ᱚᱸᱰᱮ ᱨᱤᱱ ᱡᱮ ᱡᱤᱵᱽᱼᱡᱚᱱᱛᱩ ᱡᱤᱭᱟᱹᱞᱤ ᱦᱚᱯᱚᱱ ᱠᱚ ᱪᱮᱛᱟᱱ ᱨᱮ᱾ ᱟᱨ ᱚᱱᱟ ᱯᱚᱨᱚᱵᱽ ᱫᱚ ᱚᱸᱰᱮ ᱠᱷᱚᱱ ᱜᱮ ᱮᱛᱚᱦᱚᱵ ᱞᱮᱱ ᱛᱟᱠᱚᱣᱟ᱾ ᱟᱨ ᱚᱱᱟ ᱯᱚᱨᱚᱵᱽ ᱫᱚ ᱪᱮᱫ ᱠᱟᱱ ᱛᱟᱦᱮᱸᱫ? ᱚᱱᱟ ᱯᱚᱨᱚᱵᱽ ᱫᱚ ᱱᱚᱣᱟ ᱜᱮ ᱛᱟᱦᱮᱸ ᱠᱟᱱ ᱛᱟᱦᱮᱸᱫ ᱡᱮ ᱢᱤᱥᱚᱨ ᱫᱤᱥᱚᱢ ᱠᱷᱚᱱ ᱤᱱ ᱦᱤᱞᱳᱜ ᱫᱚᱠᱚ ᱩᱰᱩᱠ ᱦᱤᱡᱩᱜᱼᱟ ᱢᱮᱱᱛᱮ᱾ ᱚᱱᱟ ᱞᱟᱦᱟᱨᱮ ᱟᱹᱰᱤ ᱜᱟᱱ ᱜᱮ ᱢᱩᱥᱤ ᱱᱮᱦᱚᱨ ᱠᱟᱣᱫᱮᱭᱟᱭ ᱯᱷᱚᱨᱚᱱ ᱨᱟᱡᱟ ᱡᱮ ᱟᱞᱮ ᱟᱲᱟᱜ ᱞᱮᱢ, ᱟᱞᱮ ᱞᱮ ᱥᱮᱱᱚᱜᱼᱟ, ᱟᱞᱮᱭᱤᱡ ᱤᱥᱚᱨ ᱵᱟᱵᱟ ᱡᱟᱦᱟᱸᱭ ᱤᱥᱨᱟᱭᱮᱞ ᱦᱚᱲ ᱠᱚᱨᱮᱱ ᱤᱥᱚᱨ ᱠᱟᱱᱟᱭ, ᱩᱱᱤᱭᱮ ᱢᱮᱱ ᱟᱠᱟᱫ ᱞᱮᱭᱟᱭ ᱡᱮ ᱟᱢ ᱫᱚ ᱟᱞᱮ ᱟᱲᱟᱜ ᱞᱮᱢ ᱟᱨ ᱟᱞᱮ ᱫᱚ ᱩᱱᱤᱭᱟᱜ ᱫᱮᱣᱟ ᱥᱮᱵᱟᱣ ᱞᱟᱹᱜᱤᱫ ᱞᱮ ᱩᱰᱩᱠ ᱪᱟᱞᱟᱜᱼᱟ᱾ ᱢᱮᱱᱠᱷᱟᱱ ᱯᱷᱟᱨᱚᱱ ᱫᱚ ᱩᱱᱠᱩᱣᱟᱜ ᱠᱟᱛᱷᱟᱭ ᱵᱟᱭ ᱜᱮ ᱢᱚᱴᱮ ᱜᱮ ᱟᱸᱡᱚᱢ ᱟᱠᱟᱫᱟᱭ᱾ ᱢᱤᱢᱤᱫ ᱫᱷᱟᱣ ᱢᱮᱱ ᱟᱠᱟᱫᱟᱭ ᱮᱲᱮ ᱠᱟᱛᱷᱟ, "ᱟᱲᱟᱜ ᱠᱟᱯᱮᱭᱟᱹᱧ, ᱟᱲᱟᱜ ᱠᱟᱯᱮᱭᱟᱹᱧ", ᱢᱮᱱᱠᱷᱟᱱ ᱵᱟᱝ ᱜᱮ ᱟᱲᱟᱜ ᱟᱠᱟᱫ ᱠᱚᱣᱟᱭ᱾ ᱟᱨ ᱱᱤᱭᱟᱹ ᱚᱠᱛᱚ ᱱᱚᱭᱴᱤ ᱟᱜᱷᱟᱛ ᱯᱚᱨᱮ ᱱᱤᱭᱟᱹ ᱫᱚ ᱫᱚᱥᱚᱢ ᱟᱜᱷᱟᱛ ᱛᱟᱦᱮᱸ ᱠᱟᱱᱟ, ᱡᱟᱦᱟᱸ ᱫᱚ ᱤᱥᱚᱨ ᱵᱟᱵᱟ ᱢᱮᱱᱟᱜ ᱠᱚ ᱛᱟᱦᱮᱸᱫ, "ᱛᱮᱦᱮᱧ ᱟᱹᱭᱩᱵ ᱟᱯᱮ ᱨᱮᱱ ᱜᱤᱫᱽᱨᱟᱹ ᱯᱤᱫᱽᱨᱟᱹ ᱠᱚ ᱥᱟᱱᱟᱢ ᱛᱮᱭᱟᱨ ᱥᱟᱯᱲᱟᱣ ᱨᱮ ᱛᱟᱦᱮᱱ ᱯᱮ, ᱟᱯᱮ ᱨᱮᱱ ᱮᱨᱟ ᱠᱚ, ᱟᱯᱮ ᱡᱚᱛᱚ ᱠᱚᱜᱮ ᱛᱮᱭᱟᱨ ᱥᱟᱯᱲᱟᱣ ᱛᱟᱦᱮᱱ ᱯᱮ᱾ ᱟᱨ ᱛᱮᱦᱮᱧ ᱟᱹᱭᱩᱵᱟᱜ ᱫᱚ ᱢᱤᱫᱴᱤᱡ ᱩᱛᱥᱚᱵ ᱯᱟᱞᱚᱱ ᱯᱮ, ᱯᱟᱥᱳᱵᱷᱟᱨ ᱩᱛᱥᱚᱵ᱾ ᱚᱱᱟ ᱫᱚ ᱪᱮᱫ ᱠᱟ? ᱟᱯᱮ ᱫᱚ ᱚᱲᱟᱜ ᱨᱮ ᱢᱤᱫᱴᱤᱡ ᱠᱟᱛᱮ ᱵᱷᱮᱲᱟ ᱜᱚᱡᱮ ᱯᱮ ᱟᱨ ᱩᱱᱤᱭᱟᱜ ᱢᱟᱭᱟᱢ ᱦᱟᱛᱟᱣ ᱠᱟᱛᱮ ᱟᱯᱮᱭᱟᱜ ᱡᱮ ᱚᱲᱟᱜ ᱫᱩᱣᱟᱹᱨ ᱨᱮᱱᱟᱜ ᱡᱮ ᱫᱚᱨᱡᱟ ᱢᱮᱱᱟᱜᱼᱟ, ᱚᱱᱟ ᱥᱟᱢᱟᱝ ᱨᱮ ᱡᱚᱫᱟᱜ ᱯᱮ ᱢᱟᱭᱟᱢ᱾ ᱟᱨ ᱚᱱᱟ ᱢᱟᱭᱟᱢ ᱧᱮᱞ ᱠᱟᱛᱮ ᱜᱮ ᱤᱧ ᱫᱚ ᱟᱯᱮᱭᱟᱜ ᱚᱲᱟᱜ ᱯᱟᱨᱚᱢ ᱠᱟᱛᱮ ᱮᱴᱟᱜ ᱚᱲᱟᱜ ᱤᱧ ᱪᱟᱞᱟᱜᱼᱟ᱾ ᱚᱱᱟᱜᱮ ᱯᱟᱥᱳᱵᱷᱟᱨ ᱫᱚ᱾ ᱟᱨ ᱡᱟᱦᱟᱸᱭ ᱚᱲᱟᱜ ᱪᱮᱛᱟᱱ ᱨᱮ ᱱᱚᱣᱟ ᱢᱟᱭᱟᱢ ᱵᱟᱹᱧ ᱧᱮᱞ ᱧᱟᱢᱟ, ᱩᱱᱠᱩ ᱚᱲᱟᱜ ᱨᱮᱱ ᱜᱤᱫᱽᱨᱟᱹ, ᱯᱩᱭᱞᱩ ᱜᱤᱫᱽᱨᱟᱹ, ᱯᱩᱭᱞᱩ ᱦᱚᱯᱚᱱ ᱜᱤᱫᱽᱨᱟᱹ ᱫᱚᱠᱚ ᱡᱚᱛᱚ ᱠᱚ ᱜᱩᱡᱩᱜᱼᱟ ᱢᱮᱱᱛᱮ, ᱟᱨ ᱜᱚᱡ ᱠᱚᱣᱟᱭ ᱢᱮᱱᱛᱮ ᱤᱥᱚᱨ ᱵᱟᱵᱟ ᱫᱚ ᱚᱱᱟᱭ ᱢᱮᱱᱟᱜ ᱠᱚᱣᱟᱭ ᱤᱱ ᱦᱤᱞᱳᱜ ᱚᱱᱟ ᱢᱤᱥᱚᱨ ᱫᱤᱥᱚᱢ ᱨᱮ ᱛᱟᱦᱮᱱ ᱚᱠᱛᱚ ᱨᱮ᱾ ᱟᱨ ᱵᱚᱱ ᱧᱮᱞ ᱧᱟᱢ ᱫᱟᱲᱮᱭᱟᱜᱼᱟ, ᱜᱷᱚᱴᱚᱱᱟ ᱫᱚ ᱤᱱᱠᱟᱹ ᱜᱮ ᱜᱷᱚᱴᱟᱣ ᱞᱮᱱᱟ ᱡᱮ ᱤᱥᱨᱟᱭᱮᱞ ᱦᱚᱲ ᱡᱷᱚᱛᱚ ᱠᱚᱣᱟᱜ ᱚᱲᱟᱜ ᱪᱮᱛᱟᱱ ᱨᱮᱫᱚ ᱢᱟᱭᱟᱢ ᱛᱟᱦᱮᱸ ᱠᱟᱱᱟ ᱟᱨ ᱢᱤᱥᱚᱨ ᱦᱚᱲ ᱠᱚᱣᱟᱜ ᱚᱲᱟᱜ ᱪᱮᱛᱟᱱ ᱨᱮᱫᱚ, ᱚᱱᱟ ᱫᱚᱨᱡᱟ ᱪᱮᱛᱟᱱ ᱨᱮ, ᱥᱤᱞᱯᱤᱧ ᱪᱮᱛᱟᱱ ᱨᱮ ᱢᱟᱭᱟᱢ ᱫᱚ ᱵᱟᱝ ᱛᱟᱦᱮᱸ ᱠᱟᱱᱟ᱾ ᱟᱨ ᱩᱱᱠᱩ ᱩᱱ ᱚᱠᱛᱚ ᱡᱷᱚᱛᱚ ᱟᱠᱚᱨᱮᱱ ᱯᱩᱭᱞᱩ ᱦᱚᱯᱚᱱ ᱡᱷᱚᱛᱚ ᱠᱚ ᱜᱚᱡ ᱞᱮᱱᱟ᱾ ᱟᱨ ᱩᱱ ᱚᱠᱛᱚ ᱚᱱᱟ ᱢᱤᱥᱚᱨ ᱫᱤᱥᱚᱢ ᱨᱮ ᱨᱟᱜ ᱟᱸᱡᱚᱢ ᱧᱟᱢ ᱞᱮᱱᱟ, ᱟᱹᱰᱤ ᱜᱮ ᱠᱚᱥᱴᱚ ᱡᱟᱹᱱᱤᱡ ᱨᱟᱜ᱾ ᱟᱨ ᱩᱱ ᱚᱠᱛᱚ ᱢᱤᱥᱚᱨ ᱨᱤᱱᱤᱡ ᱨᱟᱡᱟ ᱡᱮ ᱯᱷᱚᱨᱚᱱ ᱛᱟᱦᱮᱸ ᱠᱟᱱᱟᱭ, ᱩᱱᱤ ᱢᱮᱱᱟᱜ ᱠᱚ, "ᱫᱩ, ᱟᱯᱮ ᱫᱚ ᱩᱰᱩᱠ ᱪᱟᱞᱟᱜ ᱯᱮ ᱱᱤᱭᱟᱹ ᱚᱠᱛᱚ ᱜᱮ᱾" ᱟᱨ ᱩᱱᱠᱩ ᱠᱚ ᱩᱰᱩᱠ ᱦᱮᱡ ᱞᱮᱱᱟ᱾ ᱟᱨ ᱚᱱᱟ ᱯᱚᱨᱚᱵᱽ ᱚᱱᱮ ᱚᱸᱰᱮ ᱠᱷᱚᱱ ᱜᱮᱠᱚ ᱯᱟᱞᱚᱱ ᱟᱹᱜᱩᱭᱮᱫᱟ, ᱯᱟᱥᱳᱵᱷᱟᱨ, ᱯᱟᱥᱳᱵᱷᱟᱨ ᱢᱮᱱᱛᱮ᱾ ᱟᱵᱚ ᱱᱤᱭᱟᱹ ᱚᱠᱛᱚ ᱱᱚᱣᱟ ᱯᱟᱥᱳᱵᱷᱟᱨ ᱦᱚᱸᱵᱚᱱ ᱧᱮᱞ ᱧᱟᱢ ᱫᱟᱲᱮᱭᱟᱜᱼᱟ, ᱡᱤᱥᱩ ᱢᱟᱹᱥᱤ ᱫᱚ ᱦᱩᱭᱩᱜ ᱠᱟᱱᱟ ᱩᱱᱤ ᱯᱟᱥᱳᱵᱷᱟᱨ ᱵᱷᱤᱲᱤ ᱢᱮᱱᱛᱮ᱾ ᱪᱮᱫᱟᱜ ᱥᱮ ᱯᱨᱚᱵᱷᱩ ᱡᱤᱥᱩ ᱢᱟᱹᱥᱤᱭᱟᱜ ᱡᱟᱱᱟᱢ ᱫᱚ ᱜᱚᱡ ᱞᱟᱹᱜᱤᱫ ᱜᱮ ᱦᱩᱭ ᱞᱮᱱᱟ᱾ ᱚᱱᱟ ᱥᱟᱶ ᱥᱟᱶ ᱛᱮᱦᱚᱸ ᱥᱮᱨᱢᱟ ᱨᱮᱭᱟᱜ ᱵᱷᱟᱹᱜᱤ ᱠᱟᱛᱷᱟ ᱩᱪᱷᱟᱹᱱ ᱞᱟᱹᱜᱤᱫ ᱦᱚᱸᱭ ᱡᱟᱱᱟᱢ ᱞᱮᱱᱟ᱾ ᱟᱨ ᱟᱵᱚ ᱵᱚᱱ ᱵᱟᱲᱟᱭᱟ, ᱟᱹᱰᱤ ᱜᱮ ᱦᱟᱦᱟᱲᱟ ᱠᱟᱹᱢᱤ ᱟᱠᱟᱫᱼᱟᱭ ᱯᱨᱚᱵᱷᱩ ᱡᱤᱥᱩ᱾ ᱟᱹᱰᱤ ᱞᱮᱠᱟᱱᱟᱜ ᱥᱤᱠᱷᱱᱟᱹᱛ ᱠᱚᱭ ᱮᱢ ᱦᱚᱴᱚ ᱟᱠᱟᱫᱼᱟᱭ᱾ ᱚᱱᱟ ᱥᱟᱶᱛᱮ ᱟᱡ ᱦᱚᱸ ᱜᱩᱡᱩᱜ ᱨᱮᱭᱟᱜ ᱚᱠᱛᱚ ᱦᱮᱡ ᱥᱮᱴᱮᱨ ᱟᱠᱟᱱᱟ᱾ ᱚᱱᱟᱛᱮ ᱟᱡ ᱡᱚᱠᱷᱚᱱ ᱢᱤᱫᱴᱤᱡ ᱟᱹᱛᱩ ᱫᱤᱥᱚᱢ, ᱟᱹᱛᱩ ᱧᱩᱛᱩᱢ ᱵᱮᱛᱯᱷᱩᱜᱤ ᱛᱮ ᱦᱮᱡ ᱥᱮᱴᱮᱨ ᱮᱱᱟᱭ ᱟᱡ ᱨᱮᱱ ᱪᱮᱞᱟ ᱠᱚ ᱥᱟᱞᱟᱜ, ᱡᱮᱨᱩᱥᱟᱞᱮᱢ ᱛᱮ ᱵᱚᱞᱚ ᱞᱟᱦᱟᱨᱮ ᱢᱤᱫᱴᱤᱡ ᱟᱹᱛᱩ ᱧᱩᱛᱩᱢ ᱵᱮᱛᱯᱷᱩᱜᱤ ᱢᱮᱱᱛᱮ ᱢᱮᱱᱟᱜᱼᱟ᱾ ᱟᱨ ᱚᱸᱰᱮ ᱛᱤᱸᱜᱩ ᱠᱟᱛᱮ ᱢᱮᱱᱟᱜ ᱠᱚᱣᱟ, ᱟᱡ ᱨᱮᱱ ᱵᱟᱨᱭᱟ ᱪᱮᱞᱟᱭ ᱢᱮᱱᱟᱜ ᱠᱤᱱᱟ, "ᱫᱩ ᱪᱟᱞᱟᱜ ᱵᱤᱱ ᱥᱟᱢᱟᱝ ᱨᱮᱭᱟᱜ ᱟᱹᱛᱩ ᱨᱮ, ᱟᱨ ᱚᱸᱰᱮ ᱢᱤᱫᱴᱤᱡ ᱜᱟᱫᱷᱟ ᱟᱭᱳ ᱵᱤᱱ ᱧᱮᱞ ᱧᱟᱢᱮᱭᱟ ᱟᱨ ᱩᱱᱤ ᱥᱟᱶᱛᱮ ᱜᱟᱫᱷᱟ ᱦᱚᱯᱚᱱ ᱵᱤᱱ ᱧᱮᱞ ᱧᱟᱢᱮᱭᱟ᱾ ᱟᱹᱵᱤᱱ ᱩᱱᱤ ᱜᱟᱫᱷᱟ ᱦᱚᱯᱚᱱ ᱟᱨ ᱟᱡ ᱟᱭᱳ ᱵᱟᱱᱟᱨ ᱜᱮ ᱨᱟᱲᱟ ᱟᱹᱜᱩ ᱠᱤᱱ ᱵᱤᱱ᱾ ᱪᱮᱫᱟᱜ ᱥᱮ ᱟᱹᱵᱤᱱ ᱡᱩᱫᱤ ᱡᱟᱦᱟᱱᱟᱜ ᱠᱚ ᱠᱩᱞᱤ ᱵᱤᱱᱟ ᱡᱮ ᱪᱮᱫᱟᱜ ᱵᱤᱱ ᱨᱟᱲᱟ ᱤᱫᱤᱭᱮᱫ ᱠᱤᱱᱟ, ᱞᱟᱹᱭ ᱵᱤᱱ ᱱᱩᱭ ᱜᱟᱫᱷᱟ ᱥᱟᱶᱛᱮ ᱯᱨᱚᱵᱷᱩᱣᱟᱜ ᱡᱚᱨᱩᱨ ᱠᱟᱹᱢᱤ ᱢᱮᱱᱟᱜᱼᱟ᱾ ᱟᱨ ᱚᱱᱟ ᱠᱷᱚᱱ ᱜᱮ ᱡᱟᱦᱟᱸᱭ ᱢᱟᱹᱞᱤᱠ ᱠᱟᱱᱟᱭ ᱩᱱᱤ ᱟᱹᱜᱩ ᱦᱚᱪᱚ ᱟᱹᱵᱤᱱᱟᱭ᱾" ᱟᱨ ᱚᱱᱠᱟ ᱞᱮᱠᱟᱜᱮ ᱯᱨᱚᱵᱷᱩ ᱡᱤᱥᱩ ᱢᱟᱹᱥᱤᱭᱟᱜ ᱠᱟᱛᱷᱟ ᱞᱮᱠᱟᱜᱮ ᱱᱩᱠᱤᱱ ᱵᱟᱨᱭᱟ ᱪᱮᱞᱟ ᱠᱤᱱ ᱪᱟᱞᱟᱣᱮᱱᱟ ᱟᱨ ᱜᱟᱫᱷᱟ ᱦᱚᱯᱚᱱ ᱠᱤᱱ ᱟᱹᱜᱩ ᱠᱮᱫᱮᱭᱟ᱾ ᱟᱨ ᱜᱟᱫᱷᱟ ᱦᱚᱯᱚᱱ ᱟᱹᱜᱩ ᱠᱟᱛᱮ ᱜᱟᱫᱷᱟ ᱦᱚᱯᱚᱱ ᱪᱮᱛᱟᱱ ᱨᱮ ᱱᱩᱠᱩ ᱢᱟᱹᱱᱢᱤ ᱡᱟᱦᱟᱸᱭ ᱠᱚ ᱛᱟᱦᱮᱸ ᱠᱟᱱ ᱪᱮᱞᱟ ᱥᱟᱶᱛᱮ, ᱩᱱᱠᱩ ᱡᱷᱚᱛᱚ ᱦᱚᱲ ᱦᱚᱸ ᱟᱠᱚᱣᱟᱜ ᱡᱮ ᱞᱩᱜᱽᱲᱤ ᱜᱟᱫᱷᱟ ᱦᱚᱯᱚᱱᱟᱜ ᱫᱮᱭᱟ ᱪᱮᱛᱟᱱ ᱨᱮᱠᱚ ᱟᱴᱮᱫ ᱠᱮᱫᱟ᱾ ᱟᱨ ᱯᱨᱚᱵᱷᱩ ᱡᱤᱥᱩᱭᱮ ᱫᱮᱡ ᱮᱱᱟᱭ ᱩᱱᱤ ᱜᱟᱫᱷᱟ ᱦᱚᱯᱚᱱ ᱪᱮᱛᱟᱱ ᱨᱮ᱾ ᱟᱨ ᱜᱟᱫᱷᱟ ᱦᱚᱯᱚᱱ ᱪᱮᱛᱟᱱ ᱨᱮ ᱡᱚᱠᱷᱚᱱ ᱜᱮ ᱫᱮᱡ ᱮᱱᱟᱭ ᱟᱨ ᱠᱚ ᱵᱚᱞᱚ ᱦᱮᱡ ᱟᱬᱜᱚᱭᱮᱱᱟ ᱡᱮᱨᱩᱥᱟᱞᱮᱢ ᱵᱷᱤᱛᱤᱨ ᱛᱮ, ᱟᱨ ᱩᱱ ᱚᱠᱛᱚ ᱜᱮ "ᱦᱳᱥᱟᱱᱱᱟ, ᱦᱳᱥᱟᱱᱱᱟ, ᱫᱟᱣᱩᱫ ᱦᱚᱯᱚᱱ" ᱢᱮᱱᱛᱮ ᱠᱚ ᱡᱷᱚᱛᱚ ᱦᱚᱲ ᱠᱚ ᱨᱟᱹᱥᱠᱟᱹ ᱛᱮᱠᱚ ᱥᱮᱨᱮᱧ ᱠᱮᱫᱟ᱾ ᱟᱨ ᱫᱟᱨᱮ ᱰᱟᱹᱨ ᱠᱚᱠᱚ ᱯᱮᱴᱮᱡ ᱟᱹᱜᱩ ᱠᱮᱫᱟ ᱠᱚ, ᱜᱮᱫ ᱟᱹᱜᱩ ᱠᱟᱛᱮ ᱯᱨᱚᱵᱷᱩ ᱡᱤᱥᱩ ᱢᱟᱹᱥᱤ ᱜᱟᱫᱷᱟ ᱡᱮ ᱛᱟᱲᱟᱢ ᱦᱤᱡᱩᱜ ᱠᱟᱱ ᱛᱟᱦᱮᱸᱫ ᱦᱚᱨᱛᱮ, ᱚᱱᱟ ᱦᱚᱨ ᱨᱮᱠᱚ ᱟᱴᱮᱫ ᱠᱮᱫᱟ᱾ ᱟᱨ ᱯᱨᱚᱵᱷᱩ ᱡᱤᱥᱩ ᱢᱟᱹᱥᱤ ᱜᱟᱫᱷᱟ ᱪᱮᱛᱟᱱ ᱨᱮ ᱫᱮᱡ ᱠᱟᱛᱮ ᱮ ᱦᱤᱡᱩᱜ ᱠᱟᱱᱟᱭ᱾ ᱟᱨ ᱱᱚᱣᱟ ᱡᱮ ᱫᱨᱤᱥᱥᱚ, ᱱᱚᱣᱟ ᱡᱮ ᱧᱮᱧᱮᱞ ᱨᱮᱱᱟᱜ ᱡᱮ ᱫᱨᱤᱥᱥᱚ ᱛᱟᱦᱮᱸ ᱠᱟᱱᱟ, ᱟᱨ ᱚᱱᱟ ᱧᱮᱞ ᱠᱟᱛᱮ ᱟᱹᱰᱤ ᱦᱚᱲ ᱜᱮᱠᱚ ᱨᱟᱹᱥᱠᱟᱹ ᱛᱮ ᱟᱨᱦᱚᱸ ᱠᱚ ᱥᱮᱨᱮᱧ ᱠᱮᱫᱟ ᱡᱟᱹᱥᱛᱤ ᱡᱟᱹᱥᱛᱤ᱾ ᱜᱤᱫᱽᱨᱟᱹ ᱦᱚᱯᱚᱱ ᱦᱚᱸᱠᱚ ᱨᱟᱹᱥᱠᱟᱹ ᱛᱮᱠᱚ ᱥᱮᱨᱮᱧ ᱠᱮᱫᱟ, "ᱦᱳᱥᱟᱱᱱᱟ, ᱦᱳᱥᱟᱱᱱᱟ, ᱦᱳᱥᱟᱱᱱᱟ!" ᱟᱨ ᱱᱚᱣᱟ ᱨᱟᱹᱥᱠᱟᱹ ᱵᱮᱲᱟ ᱛᱟᱦᱮᱸ ᱠᱟᱱᱟ ᱩᱱ ᱡᱚᱦᱚᱜ ᱯᱨᱚᱵᱷᱩ ᱡᱤᱥᱩ ᱢᱟᱹᱥᱤ ᱡᱚᱠᱷᱚᱱ ᱜᱮ ᱜᱟᱫᱷᱟ ᱦᱚᱯᱚᱱ ᱪᱮᱛᱟᱱ ᱨᱮ ᱫᱮᱡ ᱠᱟᱛᱮ ᱡᱮᱨᱩᱥᱟᱞᱮᱢ ᱥᱮᱫ ᱮ ᱵᱚᱞᱚ ᱦᱤᱡᱩᱜ ᱠᱟᱱ ᱛᱟᱦᱮᱸᱫ᱾ ᱢᱮᱱᱠᱷᱟᱱ ᱱᱚᱣᱟ ᱧᱮᱧᱮᱞ ᱫᱨᱤᱥᱥᱚ ᱫᱚ ᱟᱨ ᱠᱚ ᱦᱚᱲ ᱠᱚᱴᱷᱮᱱ ᱫᱚ ᱨᱟᱹᱥᱠᱟᱹ ᱡᱟᱹᱱᱤᱡ ᱫᱚ ᱵᱟᱝ ᱛᱟᱦᱮᱸ ᱠᱟᱱᱟ᱾ ᱚᱠᱚᱭ ᱠᱚ ᱪᱮᱛᱟᱱ ᱨᱮ? ᱩᱱᱠᱩ ᱫᱚ ᱯᱚᱱᱰᱤᱛ ᱠᱚ ᱴᱷᱮᱱ, ᱯᱩᱨᱳᱦᱤᱛ ᱠᱚ ᱴᱷᱮᱱ, ᱯᱷᱚᱨᱤᱥᱤ ᱠᱚ ᱴᱷᱮᱱ, ᱩᱱᱠᱩ ᱴᱷᱮᱱ ᱫᱚ ᱱᱚᱣᱟ ᱫᱚ ᱨᱟᱹᱥᱠᱟᱹ ᱨᱮᱭᱟᱜ ᱠᱟᱛᱷᱟ ᱵᱟᱝ ᱛᱟᱦᱮᱸ ᱠᱟᱱᱟ᱾ ᱩᱱᱠᱩ ᱫᱚ ᱟᱹᱰᱤ ᱜᱮᱠᱚ ᱟᱹᱲᱤᱥᱚᱜ ᱠᱟᱱ ᱛᱟᱦᱮᱸᱫ ᱠᱚ, ᱨᱟᱹᱜᱤᱜ ᱠᱟᱱ ᱛᱟᱦᱮᱸᱫ ᱠᱚ ᱵᱷᱤᱛᱤᱨ ᱵᱷᱤᱛᱤᱨ ᱛᱮ᱾ ᱪᱮᱫᱟᱜ ᱥᱮ ᱟᱠᱚᱣᱟᱜ ᱡᱮ ᱠᱷᱚᱢᱚᱛᱟ ᱛᱟᱦᱮᱸ ᱠᱟᱱᱟ ᱩᱱ ᱡᱚᱦᱚᱜ ᱤᱥᱨᱟᱭᱮᱞ ᱢᱟᱹᱱᱢᱤ ᱠᱚ ᱪᱮᱛᱟᱱ ᱨᱮ, ᱚᱱᱟ ᱠᱷᱚᱢᱚᱛᱟ ᱡᱟᱹᱱᱤᱡ ᱪᱟᱵᱟ ᱦᱤᱡᱩᱜ ᱠᱟᱱ ᱛᱟᱦᱮᱸᱫ᱾ ᱢᱟᱹᱱᱢᱤ ᱠᱚᱫᱚ ᱟᱫᱚ ᱩᱱᱠᱩᱣᱟᱜ ᱠᱟᱛᱷᱟ ᱵᱟᱝ ᱠᱚ ᱟᱸᱡᱚᱢᱟ, ᱥᱮ ᱩᱱᱠᱩᱣᱟᱜ ᱠᱟᱛᱷᱟ ᱞᱮᱠᱟᱛᱮ ᱟᱫᱚ ᱚᱠᱚᱭ ᱦᱚᱸ ᱵᱟᱝ ᱠᱚ ᱛᱟᱲᱟᱢᱟ ᱢᱮᱱᱛᱮ ᱞᱮᱠᱟᱱ ᱯᱚᱨᱤᱥᱛᱷᱤᱛᱤ ᱛᱮᱭᱟᱨᱚᱜ ᱠᱟᱱ ᱛᱟᱦᱮᱸᱫ᱾ ᱟᱨ ᱩᱱ ᱚᱠᱛᱚ ᱜᱮ ᱩᱱᱠᱩ ᱫᱚᱠᱚ ᱨᱟᱹᱜᱤ ᱛᱮᱠᱚ ᱦᱟᱸᱥᱯᱷᱟᱸᱥᱚᱜ ᱠᱟᱱ ᱛᱟᱦᱮᱸᱫ ᱡᱮ ᱱᱩᱭ ᱡᱤᱥᱩ ᱫᱚ ᱜᱚᱡ ᱦᱩᱭᱩᱜ ᱜᱮ ᱛᱟᱭᱟ᱾ ᱵᱷᱤᱛᱤᱨ ᱵᱷᱤᱛᱤᱨ ᱛᱮᱠᱚ ᱪᱮᱥᱴᱟᱭᱮᱫᱼᱟ, ᱠᱩᱨᱩᱢᱩᱴᱩᱭᱮᱫᱼᱟ ᱠᱚ, ᱟᱨ ᱠᱚ ᱱᱟᱱᱟ ᱦᱩᱱᱟᱹᱨ ᱠᱟᱛᱷᱟ ᱠᱚᱠᱚ ᱪᱤᱱᱛᱟᱹ ᱵᱟᱲᱟᱭᱮᱫ ᱛᱟᱦᱮᱸᱫ᱾ ᱟᱨ ᱯᱨᱚᱵᱷᱩ ᱡᱤᱥᱩ ᱢᱟᱹᱥᱤ ᱫᱚ ᱵᱟᱲᱟᱭ ᱛᱟᱦᱮᱸᱫ ᱚᱱᱟ ᱠᱚᱫᱚ ᱦᱩᱭᱩᱜᱼᱟ, ᱟᱨ ᱩᱱᱤ ᱪᱮᱫ ᱠᱷᱟᱹᱛᱤᱨ ᱦᱮᱡ ᱟᱠᱟᱱᱟᱭ ᱚᱱᱟ ᱦᱚᱸᱭ ᱵᱟᱲᱟᱭᱟ᱾ ᱟᱨ ᱚᱱᱟ ᱠᱚᱦᱚᱸ ᱟᱹᱰᱤ ᱫᱷᱟᱣ ᱞᱟᱹᱭ ᱵᱟᱲᱟ ᱟᱠᱟᱫ ᱜᱮᱭᱟᱭ, ᱵᱷᱚᱵᱤᱥᱥᱚᱛᱵᱟᱱᱤ ᱠᱚ ᱠᱟᱫᱟᱭ ᱡᱮ ᱤᱧ ᱫᱚᱧ ᱦᱮᱡ ᱟᱠᱟᱱᱟ ᱜᱩᱡᱩᱜ ᱞᱟᱹᱜᱤᱫ ᱜᱮ᱾ ᱟᱨ ᱱᱤᱭᱟᱹ ᱚᱠᱛᱚ ᱵᱚᱱ ᱧᱮᱞ ᱧᱟᱢᱮᱫᱟ, ᱡᱚᱠᱷᱚᱱ ᱯᱨᱚᱵᱷᱩ ᱡᱤᱥᱩ ᱢᱟᱹᱥᱤ ᱜᱟᱫᱷᱟ ᱪᱮᱛᱟᱱ ᱨᱮ ᱫᱮᱡ ᱠᱟᱛᱮ ᱡᱮᱨᱩᱥᱟᱞᱮᱢ ᱛᱮ ᱵᱚᱞᱚ ᱦᱤᱡᱩᱜ ᱠᱟᱱᱟᱭ, ᱦᱚᱲ ᱠᱚᱣᱟᱜ ᱨᱟᱹᱥᱠᱟᱹ, ᱦᱮᱸ, ᱦᱚᱲ ᱠᱚᱣᱟᱜ ᱥᱮᱨᱮᱧ, ᱚᱱᱟ ᱠᱚ ᱧᱮᱞ ᱠᱟᱛᱮ ᱡᱚᱛᱚ ᱦᱚᱲ ᱜᱮᱠᱚ ᱵᱟᱲᱟᱭᱮᱫᱟ, ᱱᱤᱛᱚᱜ ᱫᱚ ᱯᱨᱚᱵᱷᱩ ᱡᱤᱥᱩ ᱜᱮ ᱨᱟᱡᱟᱜ ᱟᱭ, ᱱᱤᱛᱚᱜ ᱫᱚ ᱯᱨᱚᱵᱷᱩ ᱡᱤᱥᱩ ᱜᱮ ᱨᱟᱡᱟᱭ ᱵᱮᱱᱟᱜ ᱟᱭ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱨᱟᱡᱟ ᱜᱮ ᱠᱟᱱᱟᱭ, ᱢᱮᱱᱠᱷᱟᱱ ᱩᱱᱤ ᱨᱟᱡᱟ ᱫᱚ ᱵᱟᱝ, ᱡᱟᱦᱟᱸᱭ ᱫᱚᱭ ᱛᱟᱦᱮᱱᱟᱭ ᱟᱠᱚ ᱥᱟᱞᱟᱜ ᱟᱨ ᱟᱠᱚ ᱴᱷᱮᱱᱮ ᱥᱮ ᱟᱠᱚ ᱪᱮᱛᱟᱱ ᱨᱮ ᱨᱟᱡᱟᱭ ᱩᱱ ᱚᱠᱛᱚ᱾ ᱟᱨ ᱩᱱ ᱡᱚᱦᱚᱜ ᱦᱤᱡᱩᱜ ᱠᱟᱱ ᱛᱟᱦᱮᱸᱫ᱾ ᱟᱨ ᱱᱚᱣᱟ ᱫᱚ ᱵᱷᱚᱵᱤᱥᱥᱚᱛᱵᱟᱱᱤ ᱛᱟᱦᱮᱸ ᱠᱟᱱᱟ 700 ᱵᱚᱪᱷᱚᱨ ᱞᱟᱦᱟᱨᱮ ᱥᱚᱠᱚᱨᱤᱭᱚ ᱵᱷᱟᱵᱽᱵᱟᱫᱤ ᱢᱚᱪᱟᱛᱮ᱾ ᱥᱚᱠᱚᱨᱤᱭᱚ ᱵᱷᱟᱵᱽᱵᱟᱫᱤ ᱱᱚᱣᱟ ᱠᱟᱛᱷᱟᱭ ᱵᱷᱚᱵᱤᱥᱥᱚᱛᱵᱟᱱᱤ ᱞᱮᱫᱟᱭ ᱥᱤᱭᱚᱱ ᱟᱹᱛᱩ ᱵᱟᱵᱚᱫ ᱛᱮ, ᱡᱮ, "ᱦᱮ ᱥᱤᱭᱚᱱ ᱨᱮᱱ ᱢᱟᱹᱱᱢᱤ ᱠᱚ, ᱥᱤᱭᱚᱱ ᱠᱚᱱᱱᱟ, ᱟᱯᱮ ᱧᱮᱞ ᱯᱮ, ᱟᱯᱮᱭᱤᱡ ᱨᱟᱡᱟᱭ ᱦᱤᱡᱩᱜ ᱠᱟᱱᱟᱭ ᱩᱱᱤ ᱜᱟᱫᱟ ᱦᱚᱯᱚᱱ ᱪᱮᱛᱟᱱ ᱨᱮ ᱫᱩᱲᱩᱵ ᱠᱟᱛᱮ᱾" ᱚᱱᱟ ᱫᱚ ᱥᱚᱠᱚᱨᱤᱭᱚ 9 ᱚᱫᱽᱫᱷᱟᱭ ᱨᱮᱭᱟᱜ 9 ᱯᱚᱫ ᱨᱮᱵᱚᱱ ᱧᱮᱞ ᱧᱟᱢ ᱫᱟᱲᱮᱭᱟᱜᱼᱟ᱾ ᱟᱨ ᱱᱚᱰᱮ ᱱᱚᱣᱟ ᱫᱚ ᱢᱚᱛᱷᱤ ᱞᱤᱠᱷᱤᱛᱚ ᱥᱩᱥᱚᱢᱟᱪᱟᱨ 21 ᱚᱫᱽᱫᱷᱟᱭ ᱨᱮᱭᱟᱜ 5 ᱯᱚᱫ ᱨᱮᱵᱚᱱ ᱧᱮᱞ ᱧᱟᱢ ᱫᱟᱲᱮᱭᱟᱜᱼᱟ, ᱡᱟᱦᱟᱸ ᱫᱚ ᱥᱚᱠᱚᱨᱤᱭᱚ 9 ᱚᱫᱽᱫᱷᱟᱭ 9 ᱯᱚᱫ ᱯᱩᱨᱚᱱᱚᱜ ᱠᱟᱱᱟ ᱢᱚᱛᱷᱤ ᱞᱤᱠᱷᱤᱛᱚ ᱥᱩᱥᱚᱢᱟᱪᱟᱨ ᱥᱮ ᱢᱚᱛᱷᱤ ᱵᱷᱟᱹᱜᱤ ᱥᱚᱝᱵᱟᱫ ᱨᱮᱭᱟᱜ 21 ᱚᱫᱽᱫᱷᱟᱭ ᱨᱮᱭᱟᱜ 5 ᱯᱚᱫ ᱨᱮ, ᱡᱟᱦᱟᱸ ᱵᱷᱚᱵᱤᱥᱥᱚᱛᱵᱟᱱᱤ 700 ᱵᱚᱪᱷᱚᱨ ᱞᱟᱦᱟᱨᱮ ᱛᱟᱦᱮᱸ ᱠᱟᱱᱟ ᱯᱨᱚᱵᱷᱩ ᱡᱤᱥᱩ ᱵᱟᱵᱚᱫ ᱛᱮ᱾ ᱟᱨ ᱚᱱᱟ ᱱᱤᱭᱟᱹ ᱚᱠᱛᱚ ᱯᱩᱨᱚᱱᱚᱜ ᱠᱟᱱᱟ᱾ ᱟᱨ ᱟᱵᱚ ᱥᱟᱱᱟᱢ ᱤᱥᱟᱹᱭ ᱦᱚᱲ ᱠᱚᱴᱷᱮᱱ ᱱᱚᱣᱟ ᱫᱚ ᱟᱹᱰᱤ ᱜᱮ ᱨᱟᱹᱥᱠᱟᱹ ᱨᱮᱭᱟᱜ ᱠᱷᱚᱵᱚᱨ ᱠᱟᱱᱟ ᱡᱮ ᱯᱨᱚᱵᱷᱩ ᱡᱤᱥᱩ ᱢᱟᱹᱥᱤ ᱡᱮᱨᱩᱥᱟᱞᱮᱢ ᱛᱮ ᱵᱚᱞᱚ ᱦᱤᱡᱩᱜ ᱠᱟᱱᱟᱭ᱾ ᱪᱮᱫ ᱞᱮᱠᱟ ᱞᱟᱹᱭ ᱞᱮᱱ ᱛᱟᱦᱮᱸᱫ ᱥᱚᱠᱚᱨᱤᱭᱚ ᱵᱷᱟᱵᱽᱵᱟᱫᱤᱭᱟᱜ ᱢᱚᱪᱟ ᱠᱷᱚᱱ, ᱴᱷᱤᱠ ᱚᱱᱠᱟ ᱜᱮ ᱜᱟᱫᱷᱟ ᱦᱚᱯᱚᱱ ᱪᱮᱛᱟᱱ ᱨᱮ ᱫᱩᱲᱩᱵ ᱠᱟᱛᱮ ᱯᱨᱚᱵᱷᱩ ᱡᱤᱥᱩ ᱢᱟᱹᱥᱤ ᱡᱮᱨᱩᱥᱟᱞᱮᱢ ᱵᱷᱤᱛᱤᱨ ᱛᱮ ᱵᱚᱞᱚ ᱦᱤᱡᱩᱜ ᱠᱟᱱᱟᱭ᱾ ᱟᱵᱚ ᱥᱟᱱᱟᱢ ᱤᱥᱟᱹᱭ ᱵᱚᱭᱦᱟ ᱢᱤᱥᱨᱟ ᱠᱚ ᱢᱚᱱᱮ ᱵᱚᱱ ᱟᱹᱪᱩᱨ ᱢᱟ ᱯᱨᱚᱵᱷᱩ ᱡᱤᱥᱩ ᱢᱟᱹᱥᱤ ᱥᱮᱫ ᱢᱤᱫ ᱫᱷᱟᱣ ᱟᱨ ᱢᱤᱫ ᱫᱷᱟᱣ᱾ ᱪᱮᱫᱟᱜ ᱥᱮ ᱯᱨᱚᱵᱷᱩ ᱡᱤᱥᱩ ᱢᱟᱹᱥᱤ ᱜᱮ ᱩᱱᱤ ᱠᱟᱱᱟᱭ ᱡᱟᱦᱟᱸᱭ ᱫᱚ ᱥᱮᱨᱢᱟ ᱠᱷᱚᱱᱮ ᱟᱬᱜᱚ ᱦᱮᱡ ᱟᱠᱟᱱᱟᱭ᱾ ᱟᱨ ᱤᱱᱟᱹ ᱯᱚᱨᱮ ᱵᱚᱱ ᱧᱮᱞ ᱧᱟᱢᱟ ᱯᱨᱚᱵᱷᱩ ᱡᱤᱥᱩ ᱢᱟᱹᱥᱤ ᱡᱮᱨᱩᱥᱟᱞᱮᱢ ᱢᱚᱱᱫᱤᱨ ᱛᱮ ᱡᱚᱠᱷᱚᱱ ᱵᱚᱞᱚᱭᱮᱱ, ᱡᱮᱨᱩᱥᱟᱞᱮᱢ ᱢᱚᱱᱫᱤᱨ ᱨᱮ ᱢᱟᱹᱱᱢᱤ ᱠᱚ ᱪᱮᱫ ᱠᱚ ᱪᱤᱠᱟᱹᱭᱮᱫᱟ? ᱡᱤᱱᱤᱥ ᱠᱚᱫᱚ ᱠᱚ ᱟᱹᱠᱷᱨᱤᱧ ᱮᱫᱟ ᱠᱚ, ᱠᱤᱨᱤᱧ ᱮᱫᱟ ᱠᱚ, ᱵᱮᱵᱽᱥᱟ ᱠᱷᱟᱱᱟ ᱠᱚ ᱛᱮᱭᱟᱨ ᱟᱠᱟᱫᱟ᱾ ᱯᱨᱚᱵᱷᱩ ᱡᱤᱥᱩ ᱢᱟᱹᱥᱤ ᱨᱟᱹᱜᱤᱭᱮᱱᱟᱭ᱾ ᱱᱚᱣᱟ ᱠᱷᱟᱹᱛᱤᱨ ᱨᱟᱹᱜᱤᱭᱮᱱᱟᱭ, ᱪᱮᱫᱟᱜ ᱥᱮ ᱡᱮᱨᱩᱥᱟᱞᱮᱢ ᱢᱚᱱᱫᱤᱨ ᱫᱚ ᱠᱚᱭ ᱡᱚᱝ ᱞᱟᱹᱜᱤᱫ ᱡᱟᱭᱜᱟ ᱠᱟᱱᱟ, ᱚᱸᱰᱮ ᱫᱚ ᱵᱮᱵᱽᱥᱟ ᱞᱟᱹᱜᱤᱫ ᱫᱚ ᱵᱟᱝ ᱠᱟᱱᱟ, ᱚᱸᱰᱮ ᱫᱚ ᱦᱟᱴ ᱵᱟᱡᱟᱨ ᱛᱮᱭᱟᱨ ᱞᱟᱹᱜᱤᱫ ᱡᱟᱭᱜᱟ ᱫᱚ ᱵᱟᱝ ᱠᱟᱱᱟ᱾ ᱢᱮᱱᱠᱷᱟᱱ ᱱᱩᱝᱠᱩ ᱤᱦᱩᱫᱤ ᱫᱷᱚᱨᱚᱢ ᱜᱩᱨᱩ ᱠᱚ ᱥᱟᱶᱛᱮ ᱡᱚᱴᱟ ᱠᱟᱛᱮ ᱱᱩᱝᱠᱩ ᱦᱚᱲ ᱫᱚ ᱵᱮᱵᱽᱥᱟ ᱠᱷᱟᱱᱟ ᱠᱚ ᱛᱮᱭᱟᱨ ᱟᱠᱟᱫᱟ᱾ ᱫᱚᱥᱩᱫᱮᱨ ᱜᱚᱦᱚᱵᱚᱨ, ᱠᱩᱢᱵᱽᱲᱩ ᱠᱚᱣᱟᱜ ᱟᱰᱰᱟ ᱞᱮᱠᱟ ᱠᱚ ᱵᱮᱱᱟᱣ ᱟᱠᱟᱫᱟ, ᱡᱮ ᱠᱩᱢᱵᱽᱲᱩ ᱟᱹᱜᱩᱭᱟᱠᱚ ᱡᱤᱱᱤᱥ ᱯᱚᱛᱨᱚ ᱦᱟᱸᱰᱮ ᱱᱟᱰᱮ ᱠᱷᱚᱱ ᱟᱨ ᱱᱚᱰᱮ ᱠᱷᱚᱱ ᱠᱚ ᱟᱹᱠᱷᱨᱤᱧᱟ ᱯᱩᱭᱥᱟᱹ ᱦᱟᱛᱟᱣ ᱠᱟᱛᱮ᱾ ᱚᱱᱮ ᱚᱱᱠᱟᱱ ᱡᱟᱭᱜᱟ ᱠᱚ ᱵᱮᱱᱟᱣ ᱟᱠᱟᱫᱟ᱾ ᱟᱨ ᱱᱚᱣᱟ ᱧᱮᱞ ᱠᱟᱛᱮ ᱯᱨᱚᱵᱷᱩ ᱡᱤᱥᱩ ᱢᱟᱹᱥᱤ ᱟᱹᱰᱤ ᱜᱮ ᱨᱟᱹᱜᱤᱭᱮᱱᱟᱭ᱾ ᱟᱨ ᱪᱟᱞᱟᱣ ᱠᱟᱛᱮ ᱡᱤᱱᱤᱥ ᱠᱚᱭ ᱩᱞᱚᱴ ᱯᱟᱞᱚᱴ ᱠᱮᱫᱟᱭ, ᱡᱚᱛᱚᱭ ᱪᱟᱯᱟᱫ ᱠᱮᱫᱟᱭ, ᱪᱷᱤᱛᱨᱟᱹ ᱵᱤᱛᱨᱟᱹ ᱠᱮᱫᱟᱭ᱾ ᱱᱚᱣᱟ ᱠᱷᱟᱹᱛᱤᱨ, ᱪᱮᱫᱟᱜ ᱥᱮ ᱯᱨᱚᱵᱷᱩ ᱡᱤᱥᱩ ᱢᱟᱹᱥᱤ ᱟᱡ ᱵᱟᱵᱟ ᱚᱲᱟᱜ ᱡᱟᱦᱟᱸ ᱫᱚ ᱢᱚᱱᱫᱤᱨ ᱛᱟᱦᱮᱸ ᱠᱟᱱᱟ, ᱚᱱᱟ ᱫᱚ ᱱᱩᱝᱠᱩ ᱵᱮᱵᱽᱥᱟ ᱠᱷᱟᱱᱟ ᱨᱮᱠᱚ ᱵᱚᱫᱚᱞ ᱟᱠᱟᱫᱼᱟ᱾ ᱱᱚᱣᱟ ᱜᱮ ᱟᱹᱰᱤ ᱜᱮ, ᱟᱹᱰᱤ ᱜᱮ, ᱟᱹᱰᱤ ᱜᱮ ᱫᱩᱠ ᱨᱮᱭᱟᱜ ᱠᱟᱛᱷᱟ᱾ ᱯᱨᱚᱵᱷᱩ ᱡᱤᱥᱩ ᱢᱟᱹᱥᱤ ᱫᱩᱠ ᱮᱱᱟᱭ ᱟᱨ ᱚᱱᱟ ᱥᱟᱶᱛᱮ ᱨᱟᱹᱜᱤ ᱦᱚᱸ ᱮᱱᱟᱭ᱾ ᱱᱚᱣᱟ ᱫᱚ ᱥᱟᱵᱷᱟᱵᱤᱠ ᱜᱮ ᱠᱟᱱᱟ᱾ ᱯᱨᱚᱵᱷᱩ ᱡᱤᱥᱩ ᱢᱟᱹᱥᱤ ᱤᱥᱚᱨ ᱦᱚᱯᱚᱱ ᱡᱮᱨᱩᱥᱟᱞᱮᱢ ᱢᱚᱱᱫᱤᱨ ᱫᱚ ᱯᱨᱟᱨᱛᱷᱚᱱᱟ ᱠᱚᱭ ᱡᱚᱝ ᱨᱮᱭᱟᱜ ᱡᱟᱭᱜᱟ ᱠᱟᱱᱟ, ᱤᱥᱚᱨᱟᱜ ᱜᱚᱨᱚᱵᱽ ᱨᱮᱭᱟᱜ ᱡᱟᱭᱜᱟ ᱠᱟᱱᱟ᱾ ᱟᱨ ᱱᱩᱠᱩ ᱫᱚ ᱡᱷᱚᱛᱚ ᱚᱸᱰᱮ ᱟᱰᱰᱟ ᱠᱷᱟᱱᱟ ᱠᱚ ᱵᱮᱱᱟᱣ ᱟᱠᱟᱫᱟ, ᱠᱩᱢᱵᱽᱲᱩ ᱠᱚᱣᱟᱜ ᱟᱠᱷᱲᱟ ᱠᱚ ᱵᱮᱱᱟᱣ ᱟᱠᱟᱫᱟ, ᱵᱮᱵᱽᱥᱟ ᱠᱷᱟᱱᱟ ᱠᱚ ᱵᱮᱱᱟᱣ ᱟᱠᱟᱫᱟ᱾ ᱟᱨ ᱱᱚᱣᱟ ᱫᱚ ᱥᱟᱵᱷᱟᱵᱤᱠ ᱜᱮ ᱨᱟᱹᱜᱤ ᱞᱟᱹᱠᱛᱤ ᱛᱟᱦᱮᱸ ᱠᱟᱱᱟ᱾ ᱟᱨ ᱯᱨᱚᱵᱷᱩ ᱡᱤᱥᱩ ᱨᱟᱹᱜᱤᱭᱮᱱᱟ, ᱡᱷᱚᱛᱚ ᱩᱞᱚᱴ ᱯᱟᱞᱚᱴ ᱠᱮᱫᱟ᱾ ᱚᱸᱰᱮ ᱠᱷᱚᱱ ᱦᱚᱲ ᱠᱚᱣᱟᱜ ᱨᱟᱹᱜᱤ ᱟᱨᱚ ᱡᱟᱹᱥᱛᱤᱭᱮᱱᱟ ᱡᱮ ᱯᱨᱚᱵᱷᱩ ᱡᱤᱥᱩ ᱢᱟᱹᱥᱤ ᱩᱱᱠᱩᱣᱟᱜ ᱵᱮᱵᱽᱥᱟ ᱨᱮ ᱫᱚᱠᱷᱚᱞ ᱫᱟᱨᱤᱭᱮᱫᱟᱭ᱾ ᱟᱨ ᱩᱱᱤ ᱜᱚᱡ ᱞᱟᱹᱜᱤᱫ ᱜᱮ ᱟᱨ ᱠᱚ ᱥᱟᱢᱟᱝ ᱥᱮᱫ ᱠᱚ ᱪᱟᱞᱟᱣᱮᱱᱟ ᱟᱨ ᱠᱚ ᱠᱩᱨᱩᱢᱩᱴᱩᱭᱮᱫᱟ᱾ ᱪᱤᱱᱛᱟᱹ ᱵᱷᱟᱵᱽᱱᱟᱭ ᱫᱟᱠᱚ ᱡᱮ ᱡᱤᱥᱩ ᱪᱤᱠᱟᱹ ᱛᱮᱵᱚᱱ ᱜᱚᱡᱮᱭᱟ, ᱡᱤᱥᱩ ᱪᱤᱠᱟᱹ ᱛᱮᱵᱚᱱ ᱜᱚᱡᱮᱭᱟ᱾ ᱱᱚᱰᱮ ᱢᱤᱫᱴᱤᱡ ᱠᱟᱛᱷᱟ ᱤᱧ ᱞᱟᱹᱭ ᱥᱟᱱᱟᱧᱟ᱾ ᱛᱮᱦᱮᱧ ᱦᱚᱸ ᱟᱹᱰᱤ ᱤᱥᱟᱹᱭ ᱵᱚᱭᱦᱟ ᱢᱤᱥᱨᱟ ᱵᱚ ᱦᱮᱱᱟᱜ ᱵᱚᱱᱟ, ᱡᱟᱦᱟᱸᱭ ᱪᱟᱨᱪ ᱨᱮᱱᱟᱜ ᱡᱟᱭᱜᱟ ᱨᱮ ᱵᱮᱵᱽᱥᱟ ᱠᱷᱟᱱᱟ ᱦᱚᱸᱵᱚᱱ ᱛᱮᱭᱟᱨ ᱵᱟᱲᱟ ᱟᱠᱟᱫ ᱜᱮ ᱯᱟᱞᱮᱫ᱾ ᱱᱚᱝᱠᱟ ᱩᱫᱟᱦᱚᱨᱚᱱ ᱢᱮᱱᱟᱜ ᱜᱮᱭᱟ ᱟᱹᱰᱤ ᱡᱟᱭᱜᱟ ᱨᱮ, ᱢᱮᱱᱠᱷᱟᱱ ᱚᱱᱟ ᱠᱚᱦᱚᱸ ᱵᱚᱱ ᱥᱟᱵᱫᱷᱟᱱᱚᱜ ᱢᱟ᱾ ᱪᱮᱫᱟᱜ ᱥᱮ ᱚᱱᱟ ᱡᱟᱭᱜᱟ ᱠᱚᱫᱚ ᱠᱚᱭ ᱡᱚᱝ ᱨᱮᱭᱟᱜ ᱡᱟᱭᱜᱟ ᱠᱟᱱᱟ, ᱤᱥᱚᱨ ᱵᱟᱵᱟ ᱴᱷᱮᱱ ᱠᱚᱭ ᱡᱚᱝ ᱨᱮᱭᱟᱜ ᱡᱟᱭᱜᱟ ᱠᱟᱱᱟ᱾ ᱚᱸᱰᱮ ᱫᱚ ᱤᱥᱚᱨ ᱵᱟᱵᱟ ᱟᱛᱢᱟᱭ ᱛᱟᱦᱮᱱ ᱜᱮᱭᱟ, ᱤᱥᱚᱨ ᱵᱟᱵᱟ ᱟᱛᱢᱟ ᱟᱵᱚ ᱪᱮᱛᱟᱱ ᱨᱮ ᱵᱚᱨᱫᱟᱱᱮ ᱮᱢᱟ ᱵᱚᱱ ᱜᱮᱭᱟ᱾ ᱚᱸᱰᱮ ᱡᱩᱫᱤ ᱱᱚᱝᱠᱟᱱᱟᱜ ᱵᱮᱵᱽᱥᱟ ᱠᱷᱟᱱᱟ ᱵᱚᱱ ᱛᱮᱭᱟᱨᱟ, ᱤᱥᱚᱨ ᱵᱟᱵᱟ ᱨᱟᱹᱜᱤᱜᱼᱟᱭ, ᱪᱮᱫ ᱞᱮᱠᱟ ᱯᱨᱚᱵᱷᱩ ᱡᱤᱥᱩ ᱢᱟᱹᱥᱤ ᱨᱟᱹᱜᱤ ᱞᱮᱱᱟᱭ᱾ ᱤᱥᱚᱨᱟᱜ ᱟᱛᱢᱟ ᱡᱩᱫᱤ ᱟᱵᱚ ᱵᱷᱤᱛᱤᱨ ᱨᱮ ᱢᱮᱱᱟᱜᱼᱟ, ᱟᱵᱚ ᱱᱤᱥᱪᱤᱛ ᱵᱷᱟᱵᱮ ᱤᱥᱚᱨᱟᱜ ᱛᱟᱦᱮᱱ ᱡᱟᱭᱜᱟ ᱨᱮᱫᱚ ᱵᱮᱵᱽᱥᱟ ᱠᱷᱟᱱᱟ ᱵᱟᱵᱚᱱ ᱨᱟᱲᱟ ᱫᱟᱲᱮᱭᱟᱜᱼᱟ᱾ ᱪᱮᱫᱟᱜ ᱥᱮ ᱚᱱᱟ ᱫᱚ ᱮᱠᱟᱞ ᱜᱮ ᱠᱟᱹᱭ ᱠᱟᱱᱟ ᱟᱨ ᱚᱱᱟ ᱠᱟᱹᱭ ᱨᱮᱭᱟᱜ ᱠᱩᱲᱟᱹᱭ ᱫᱚ ᱧᱟᱢ ᱜᱮ ᱦᱩᱭᱩᱜ ᱛᱟᱵᱚᱱᱟ᱾ ᱱᱚᱰᱮ ᱟᱵᱚ ᱵᱚᱱ ᱧᱮᱞ ᱧᱟᱢ ᱮᱫᱟ ᱡᱮ ᱯᱨᱚᱵᱷᱩ ᱡᱤᱥᱩ ᱢᱟᱹᱥᱤ ᱡᱮᱨᱩᱥᱟᱞᱮᱢ ᱢᱚᱱᱫᱤᱨ ᱨᱮ ᱦᱮᱡ ᱠᱟᱛᱮ ᱡᱷᱚᱛᱚᱭᱮ ᱥᱟᱯᱷᱟᱭᱮᱫᱟ᱾ ᱪᱮᱫᱟᱜ ᱥᱮ ᱤᱥᱚᱨᱟᱜ ᱚᱲᱟᱜ ᱫᱚ ᱥᱟᱯᱷᱟ ᱥᱚᱱᱚᱛ ᱫᱚᱦᱚ ᱞᱟᱹᱠᱛᱤᱭᱟᱱ ᱠᱟᱱᱟ᱾ ᱟᱵᱚ ᱱᱚᱰᱮ ᱱᱚᱝᱠᱟ ᱵᱚᱱ ᱢᱚᱱᱮ ᱫᱟᱲᱮᱭᱟᱜᱼᱟ ᱡᱮ ᱟᱵᱚ ᱡᱟᱦᱟᱸᱭ ᱤᱥᱟᱹᱭ ᱢᱟᱹᱱᱢᱤ ᱦᱚᱲ, ᱟᱵᱚᱱᱟᱜ ᱢᱚᱱᱮ ᱚᱱᱛᱚᱨ ᱢᱮᱱᱟᱜ ᱛᱟᱵᱚᱱᱟ, ᱱᱚᱣᱟ ᱡᱩᱫᱤ ᱢᱚᱱᱮ ᱚᱱᱛᱚᱨ ᱤᱥᱚᱨ ᱵᱟᱵᱟᱣᱟᱜ ᱢᱚᱱᱫᱤᱨ ᱠᱟᱱᱟ, ᱤᱥᱚᱨ ᱵᱟᱵᱟᱭ ᱛᱟᱦᱮᱱ ᱜᱮᱭᱟ ᱱᱚᱣᱟ ᱢᱚᱱᱫᱤᱨ ᱨᱮ᱾ ᱟᱵᱚᱱᱟᱜ ᱦᱚᱲᱢᱚ ᱫᱚ ᱤᱥᱚᱨᱟᱜ ᱢᱚᱱᱫᱤᱨ ᱠᱟᱱᱟ, ᱤᱥᱚᱨᱟᱜ ᱟᱛᱢᱟᱭ ᱛᱟᱦᱮᱱ ᱜᱮᱭᱟ᱾ ᱱᱚᱣᱟ ᱢᱚᱱᱫᱤᱨ ᱨᱮ ᱡᱩᱫᱤ ᱡᱟᱦᱟᱸ ᱞᱮᱠᱟᱱᱟᱜ ᱵᱟᱹᱲᱤᱡᱟᱜ ᱠᱚ ᱢᱮᱱᱟᱜᱼᱟ, ᱵᱟᱹᱲᱤᱡᱟᱜ ᱚᱵᱵᱷᱟᱥ, ᱵᱟᱹᱲᱤᱡᱟᱜ ᱢᱟᱱᱟᱣ ᱵᱟᱛᱟᱣ, ᱡᱷᱚᱛᱚ ᱵᱚᱱ ᱥᱟᱦᱟᱭ ᱢᱟ᱾ ᱤᱥᱚᱨ ᱵᱟᱵᱚᱫ ᱛᱮ ᱨᱟᱹᱜᱤ, ᱦᱤᱝᱥᱟᱹ, ᱨᱮᱥᱟᱨᱮᱥᱤ ᱠᱚᱦᱚᱸ ᱡᱩᱫᱤ ᱢᱮᱱᱟᱜ ᱛᱟᱵᱚᱱ ᱠᱷᱟᱱ, ᱚᱱᱟ ᱠᱚᱦᱚᱸ ᱡᱷᱚᱛᱚ ᱵᱚᱱ ᱥᱟᱦᱟᱭ ᱠᱟᱛᱮ ᱵᱚᱱ ᱥᱟᱯᱷᱟᱭ ᱢᱟ᱾ ᱪᱮᱫᱟᱜ ᱥᱮ ᱤᱥᱚᱨᱟᱜ ᱟᱛᱢᱟ ᱫᱚ ᱱᱚᱣᱟ ᱢᱚᱱᱫᱤᱨ ᱨᱮ ᱛᱟᱦᱮᱱ ᱦᱤᱡᱩᱜ ᱩᱱ ᱚᱠᱛᱚ ᱡᱚᱠᱷᱚᱱ ᱜᱮ ᱟᱵᱚ ᱵᱚᱱ ᱥᱟᱯᱷᱟᱭᱟ ᱥᱮᱵᱚᱱ ᱥᱟᱯᱷᱟ ᱠᱟᱛᱮ, ᱡᱚᱛᱚᱱ ᱠᱟᱛᱮ ᱵᱚᱱ ᱫᱚᱦᱚᱭᱟ᱾ ᱚᱱᱟᱛᱮ ᱯᱨᱚᱵᱷᱩ ᱡᱤᱥᱩ ᱢᱟᱹᱥᱤ ᱮ ᱟᱬᱜᱚ ᱦᱤᱡᱩᱜ ᱠᱟᱱᱟᱭ ᱥᱮ ᱵᱚᱞᱚ ᱦᱤᱡᱩᱜ ᱠᱟᱱᱟᱭ ᱡᱮᱨᱩᱥᱟᱞᱮᱢ ᱥᱮᱫ, ᱟᱨ ᱢᱚᱱᱫᱤᱨ ᱨᱮ ᱧᱮᱞᱮᱫᱟᱭ ᱱᱚᱝᱠᱟᱱᱟᱜ ᱚᱵᱚᱥᱛᱟ᱾ ᱟᱵᱚᱱᱟᱜ ᱱᱚᱣᱟ ᱢᱚᱱᱮ ᱢᱚᱱᱫᱤᱨ, ᱟᱵᱚᱱᱟᱜ ᱱᱚᱣᱟ ᱦᱚᱲᱢᱚ ᱢᱚᱱᱫᱤᱨ ᱦᱚᱸ ᱥᱟᱯᱷᱟ ᱥᱚᱪᱮᱛᱚᱱ ᱵᱚᱱ ᱫᱚᱦᱚ ᱠᱟᱜ ᱢᱟ᱾ ᱡᱟᱦᱟᱸ ᱞᱮᱠᱟᱱᱟᱜ ᱫᱚᱠᱛᱟ ᱡᱚᱢ ᱱᱚᱣᱟ ᱢᱚᱱᱫᱤᱨ ᱨᱮ ᱡᱚᱢᱟᱵᱚᱱ ᱡᱩᱫᱤ, ᱱᱚᱣᱟ ᱢᱚᱱᱫᱤᱨ ᱨᱮᱫᱚ ᱯᱨᱚᱵᱷᱩ ᱡᱤᱥᱩ ᱢᱟᱹᱥᱤ ᱥᱮ ᱤᱥᱚᱨ ᱵᱟᱵᱟ ᱟᱛᱢᱟ ᱵᱟᱭ ᱛᱟᱦᱮᱸ ᱫᱟᱲᱮᱭᱟᱜᱼᱟ, ᱨᱟᱹᱜᱤᱜᱼᱟᱭ᱾ ᱱᱚᱣᱟ ᱦᱚᱲᱢᱚ, ᱤᱧᱟᱹᱜ ᱢᱚᱱᱫᱤᱨ ᱡᱩᱫᱤ ᱦᱟᱺᱰᱤ ᱯᱟᱹᱣᱨᱟᱹᱧ ᱧᱩᱭᱟ, ᱛᱟᱦᱚᱞᱮ ᱱᱚᱣᱟ ᱢᱚᱱᱫᱤᱨ ᱨᱮᱫᱚ ᱤᱥᱚᱨ ᱵᱟᱵᱟ ᱵᱟᱭ ᱦᱮᱡ ᱫᱟᱲᱮᱭᱟᱜᱼᱟ᱾ ᱱᱚᱣᱟ ᱢᱚᱱᱫᱤᱨ ᱨᱮᱱᱟᱜ ᱢᱚᱪᱟ ᱠᱷᱚᱱᱟᱜ ᱡᱩᱫᱤ ᱟᱹᱲᱤᱡ ᱛᱟᱹᱲᱤᱡᱟᱜ ᱠᱟᱛᱷᱟ ᱩᱰᱩᱠᱚᱜᱼᱟ, ᱡᱟᱦᱟᱸ ᱫᱚ ᱵᱟᱝ ᱵᱷᱟᱹᱜᱤ ᱠᱟᱛᱷᱟ ᱠᱚ ᱠᱟᱱᱟ, ᱵᱟᱹᱲᱤᱡ ᱵᱟᱹᱲᱤᱡ ᱠᱟᱛᱷᱟ ᱠᱚ ᱩᱰᱩᱠᱚᱜᱼᱟ, ᱛᱟᱦᱚᱞᱮ ᱱᱚᱣᱟ ᱦᱚᱲᱢᱚ ᱨᱮᱱᱟᱜ ᱢᱚᱱᱫᱤᱨ ᱨᱮᱫᱚ ᱤᱥᱚᱨ ᱵᱟᱵᱟ ᱵᱟᱝ ᱜᱮ ᱛᱟᱦᱮᱱᱟ᱾ ᱟᱨ ᱡᱩᱫᱤ ᱱᱚᱣᱟ ᱦᱚᱲᱢᱚ ᱥᱟᱶᱛᱮ ᱡᱟᱦᱟᱸ ᱞᱮᱠᱟᱱᱟᱜ ᱵᱮᱵᱤᱪᱟᱨ, ᱫᱩᱥᱴᱟ ᱠᱟᱹᱢᱤᱧ ᱠᱚᱨᱟᱣᱮᱫᱟ, ᱚᱱᱟ ᱠᱚᱦᱚᱸ ᱡᱩᱫᱤ ᱠᱟᱹᱢᱤᱜᱼᱟ, ᱛᱟᱦᱚᱞᱮ ᱱᱚᱣᱟ ᱢᱚᱱᱫᱤᱨ ᱨᱮᱫᱚ ᱤᱥᱚᱨ ᱵᱟᱵᱟᱭ ᱦᱤᱡᱩᱜᱼᱟ? ᱢᱮᱱᱟ, "ᱱᱚᱣᱟ ᱫᱚ ᱮᱠᱫᱚᱢ ᱵᱮᱵᱽᱥᱟ ᱠᱷᱟᱱᱟ ᱠᱟᱱᱟ, ᱱᱚᱣᱟ ᱫᱚ ᱵᱟᱹᱲᱤᱡ ᱡᱟᱭᱜᱟ ᱠᱟᱱᱟ, ᱱᱚᱝᱨᱟ ᱡᱟᱭᱜᱟ ᱠᱟᱱᱟ, ᱱᱚᱰᱮ ᱫᱚ ᱤᱥᱚᱨᱟᱜ ᱟᱛᱢᱟ ᱵᱟᱭ ᱦᱤᱡᱩᱜᱼᱟ᱾" ᱟᱨ ᱡᱩᱫᱤ ᱱᱚᱣᱟ ᱦᱚᱲᱢᱚ ᱨᱮ ᱛᱤ ᱠᱚᱛᱮ ᱡᱟᱦᱟᱸᱭᱤᱧ ᱠᱷᱩᱱ ᱟᱠᱟᱫ ᱠᱚᱣᱟ, ᱵᱟᱹᱲᱤᱡ ᱠᱟᱹᱢᱤᱭᱮᱫᱟᱹᱧ, ᱠᱩᱢᱵᱽᱲᱩᱭᱮᱫᱟᱹᱧ, ᱠᱷᱩᱱ ᱮᱫᱟᱹᱧ, ᱛᱟᱦᱚᱞᱮ ᱮᱱᱛᱮ ᱨᱮᱦᱚᱸ ᱱᱤᱛ ᱫᱷᱟᱹᱵᱤᱡ ᱦᱚᱸ ᱟᱹᱰᱤ ᱜᱮ, ᱟᱹᱰᱤ ᱜᱮ ᱤᱧᱟᱹᱜ ᱱᱚᱣᱟ ᱦᱚᱲᱢᱚ ᱱᱚᱝᱨᱟ ᱨᱮ ᱢᱮᱱᱟᱜᱼᱟ, ᱥᱮ ᱵᱟᱝ ᱥᱟᱯᱷᱟ ᱨᱮ ᱢᱮᱱᱟᱜᱼᱟ᱾ ᱤᱧ ᱦᱚᱧ ᱥᱟᱯᱷᱟᱭ ᱢᱟ᱾ ᱯᱨᱚᱵᱷᱩ ᱡᱤᱥᱩ ᱢᱟᱹᱥᱤ ᱪᱮᱫ ᱞᱮᱠᱟ ᱯᱨᱚᱵᱷᱩ ᱡᱤᱥᱩ ᱢᱟᱹᱥᱤ ᱡᱮᱨᱩᱥᱟᱞᱮᱢ ᱢᱚᱱᱫᱤᱨ ᱛᱮ ᱵᱚᱞᱚ ᱪᱟᱞᱟᱜ ᱠᱟᱱ ᱛᱟᱦᱮᱸᱫ, ᱚᱱᱠᱟ ᱜᱮ ᱤᱧᱟᱹᱜ ᱱᱚᱣᱟ ᱦᱚᱲᱢᱚ ᱨᱮᱭᱟᱜ ᱚᱱᱛᱚᱨ ᱛᱟᱞᱟ ᱨᱮᱦᱚᱸ ᱡᱮᱱᱚ ᱵᱚᱞᱚ ᱦᱤᱡᱩᱜ ᱢᱟᱭ, ᱚᱱᱟ ᱞᱟᱹᱜᱤᱫ ᱛᱮ ᱤᱧᱟᱹᱜ ᱥᱟᱯᱷᱟ ᱡᱚᱛᱚᱱ ᱫᱚᱦᱚ ᱞᱟᱹᱠᱛᱤᱭᱟᱱ ᱠᱟᱱᱟ᱾ ᱱᱚᱣᱟ ᱤᱧᱟᱹᱜ ᱦᱚᱲᱢᱚ ᱤᱥᱚᱨᱟᱜ ᱢᱚᱱᱫᱤᱨ ᱠᱟᱱᱟ᱾ ᱚᱱᱟᱛᱮ ᱵᱚᱭᱦᱟ ᱟᱨ ᱢᱤᱥᱨᱟ ᱠᱚ, ᱟᱨ ᱢᱤᱫ ᱫᱷᱟᱣ ᱱᱚᱝᱠᱟ ᱵᱚᱱ ᱠᱩᱨᱩᱢᱩᱴᱩᱭ ᱢᱟ, ᱱᱚᱣᱟ ᱤᱥᱚᱨᱟᱜ ᱢᱚᱱᱫᱤᱨ ᱥᱟᱯᱷᱟ ᱡᱚᱛᱚᱱ ᱫᱚᱦᱚ ᱞᱟᱹᱜᱤᱫ᱾ ᱛᱮᱦᱮᱧ ᱯᱨᱚᱵᱷᱩ ᱡᱤᱥᱩ ᱢᱟᱹᱥᱤ ᱵᱟᱹᱱᱩᱜ ᱮᱭᱟ, ᱢᱮᱱᱠᱷᱟᱱ ᱚᱱᱟ ᱠᱟᱛᱷᱟ ᱢᱟᱵᱚᱱ ᱵᱟᱲᱟᱭᱟ, ᱡᱟᱦᱟᱸ ᱵᱚᱱ ᱯᱟᱲᱦᱟᱣ ᱟᱠᱟᱫ᱾ ᱟᱨ ᱚᱱᱟ ᱠᱟᱛᱷᱟ ᱞᱮᱠᱟᱜᱮ ᱱᱤᱭᱟᱹ ᱚᱠᱛᱚ ᱟᱵᱚᱱᱟᱜ ᱱᱚᱣᱟ ᱢᱚᱱᱫᱤᱨ ᱥᱟᱯᱷᱟ ᱵᱚᱱ ᱫᱚᱦᱚᱭ ᱢᱟ, ᱡᱟᱦᱟᱱ ᱢᱚᱱᱫᱤᱨ ᱱᱤᱭᱟᱹ ᱚᱠᱛᱚ ᱟᱵᱚ ᱠᱟᱱᱟ ᱵᱚᱱ, ᱤᱥᱚᱨᱟᱜ ᱢᱚᱱᱫᱤᱨ ᱫᱚ ᱟᱵᱚ ᱠᱟᱱᱟ ᱵᱚᱱ᱾ ᱚᱱᱟᱛᱮ ᱵᱚᱭᱦᱟ ᱟᱨ ᱢᱤᱥᱨᱟ ᱠᱚ, ᱫᱮᱵᱚᱱ ᱠᱩᱨᱩᱢᱩᱴᱩᱭ ᱢᱟ ᱟᱨ ᱵᱚᱱ ᱪᱷᱩᱴᱟᱹᱜ ᱢᱟ ᱟᱹᱰᱤ ᱥᱚᱠᱛᱚ ᱱᱚᱣᱟ ᱢᱚᱱᱫᱤᱨ ᱥᱟᱯᱷᱟ ᱫᱚᱦᱚ ᱞᱟᱹᱜᱤᱫ ᱛᱮ᱾ ᱱᱚᱣᱟ ᱢᱚᱪᱟᱨᱮ ᱫᱚᱠᱛᱟ ᱯᱟᱱ ᱜᱩᱴᱠᱟ ᱵᱟᱝ ᱫᱚᱦᱚ ᱠᱟᱛᱮ, ᱱᱚᱣᱟ ᱢᱚᱪᱟᱛᱮ ᱦᱟᱺᱰᱤ ᱯᱟᱹᱣᱨᱟᱹ ᱵᱟᱝ ᱧᱩ ᱠᱟᱛᱮ, ᱱᱚᱣᱟ ᱛᱤᱛᱮ ᱡᱟᱦᱟᱱ ᱡᱤᱱᱤᱥ ᱠᱚ ᱠᱩᱢᱵᱽᱲᱩ, ᱠᱷᱩᱱ ᱠᱷᱟᱨᱟᱯᱤ ᱵᱟᱝ ᱠᱟᱛᱮ, ᱱᱚᱣᱟ ᱦᱚᱲᱢᱚ ᱛᱮ ᱡᱟᱦᱟᱸᱭ ᱥᱟᱞᱟᱜ ᱵᱮᱵᱤᱪᱟᱨ ᱵᱟᱝ ᱠᱟᱛᱮ, ᱚᱱᱱᱟᱭ ᱵᱟᱝ ᱠᱟᱛᱮ, ᱱᱚᱣᱟ ᱢᱮᱫ ᱛᱮ ᱡᱟᱦᱟᱸ ᱞᱮᱠᱟᱱᱟᱜ ᱵᱮᱵᱤᱪᱟᱨ ᱵᱟᱝ ᱠᱟᱛᱮ ᱠᱚᱭᱚᱜ ᱠᱚᱭᱚᱜ ᱛᱮ, ᱟᱨ ᱱᱚᱣᱟ ᱢᱚᱪᱟᱛᱮ ᱵᱟᱹᱲᱤᱡ ᱵᱟᱹᱲᱤᱡ ᱠᱟᱛᱷᱟ ᱞᱟᱹᱭ ᱠᱟᱛᱮ, ᱫᱩᱥᱴᱟᱹ ᱠᱟᱹᱢᱤ ᱵᱟᱝ ᱠᱟᱛᱮ ᱵᱚᱱ ᱥᱟᱯᱷᱟᱭ ᱢᱟ, ᱥᱟᱯᱷᱟᱭ ᱢᱟ, ᱥᱟᱯᱷᱟᱭ ᱢᱟ ᱵᱚᱱ᱾ ᱟᱨ ᱤᱥᱚᱨᱟᱜ ᱵᱚᱱ ᱥᱟᱨᱦᱟᱣ ᱢᱟ᱾ ᱟᱨ ᱤᱥᱚᱨᱟᱜ ᱟᱛᱢᱟ, ᱟᱨ ᱢᱤᱫ ᱫᱷᱟᱣ ᱤᱥᱚᱨᱟᱜ ᱥᱚᱱᱚᱛ ᱟᱛᱢᱟ ᱟᱵᱚᱣᱟᱜ ᱢᱚᱱᱮ ᱚᱱᱛᱚᱨ ᱛᱟᱞᱟᱨᱮ ᱵᱟᱥᱟ ᱞᱟᱹᱜᱤᱫ ᱛᱮᱵᱚᱱ ᱦᱚᱦᱚᱣᱟᱭ ᱢᱟ, ᱫᱟᱣ ᱵᱚᱱ ᱮᱢᱟᱭ ᱢᱟ᱾ ᱧᱮᱞᱟᱵᱚᱱ ᱟᱵᱚ ᱛᱤᱱᱟᱹᱜ ᱱᱟᱯᱟᱭ ᱵᱚᱱ ᱵᱮᱱᱟᱜ ᱠᱟᱱᱟ, ᱤᱥᱚᱨᱟᱜ ᱢᱮᱫ ᱨᱮ ᱟᱵᱚ ᱛᱤᱱᱟᱹᱜ ᱵᱷᱟᱹᱜᱤ ᱦᱚᱯᱚᱱ ᱢᱮᱱᱛᱮ ᱵᱚᱱ ᱢᱮᱱᱚᱜᱚᱜᱼᱟ᱾ ᱟᱨ ᱚᱱᱟ ᱜᱮᱵᱚᱱ ᱠᱩᱨᱩᱢᱩᱴᱩᱭ ᱢᱟ᱾ ᱥᱟᱱᱟᱢ ᱠᱚᱜᱮ ᱟᱨ ᱢᱤᱫ ᱫᱷᱟᱣ ᱡᱤᱥᱩ ᱢᱟᱨᱟᱝ᱾ ᱟᱨ ᱡᱮᱦᱮᱛᱩ ᱜᱩᱰ ᱯᱷᱨᱟᱭᱰᱮ ᱦᱚᱸ ᱢᱮᱱᱟᱜ ᱛᱟᱵᱚᱱᱟ ᱱᱤᱭᱟᱹ ᱥᱚᱯᱛᱟᱦᱚ ᱨᱮ, ᱥᱩᱠᱨᱚᱵᱟᱨ, ᱟᱨ ᱵᱚᱱ ᱪᱟᱨᱪ ᱨᱮᱵᱚᱱ ᱪᱟᱞᱟᱜ ᱢᱟ, ᱡᱟᱦᱟᱸᱭ ᱡᱟᱦᱟᱸᱭ ᱠᱚ ᱡᱟᱦᱟᱸ ᱨᱮᱜᱮ ᱵᱚᱱ ᱡᱚᱲᱟᱜ ᱠᱟᱱᱟ ᱢᱮᱱᱛᱮ, ᱵᱚᱱ ᱡᱚᱴᱟᱜ ᱠᱟᱱᱟ ᱢᱮᱱᱛᱮ᱾ ᱯᱨᱚᱵᱷᱩ ᱡᱤᱥᱩ ᱢᱟᱹᱥᱤᱭᱟᱜ ᱦᱟᱨᱠᱮᱛ ᱤᱱ ᱦᱤᱞᱳᱜᱟᱜ ᱟᱵᱚ ᱞᱟᱹᱜᱤᱫ ᱛᱮ, ᱟᱵᱚ ᱥᱟᱱᱟᱢ ᱠᱟᱹᱭ ᱢᱟᱹᱱᱢᱤ ᱠᱚᱣᱟᱜ ᱞᱟᱹᱜᱤᱫ ᱛᱮ ᱪᱮᱫ ᱞᱮᱠᱟ ᱦᱟᱨᱠᱮᱛᱮ ᱧᱟᱢ ᱞᱮᱫ, ᱚᱱᱟ ᱠᱚ ᱥᱟᱱᱟᱢ ᱵᱚᱱ ᱧᱮᱞ ᱢᱟ ᱟᱨ ᱢᱤᱫ ᱫᱷᱟᱣ ᱵᱚᱱ ᱟᱹᱭᱠᱟᱹᱭ ᱢᱟ ᱟᱵᱚᱱᱟᱜ ᱢᱚᱱᱮ ᱚᱱᱛᱚᱨ ᱠᱷᱚᱱ ᱡᱮ ᱱᱚᱣᱟ ᱦᱟᱨᱠᱮᱛ ᱡᱟᱦᱟᱸ ᱤᱧ ᱧᱟᱢ ᱠᱟᱛᱷᱟ, ᱡᱟᱦᱟᱸ ᱛᱷᱩ ᱤᱧᱟᱹᱜ ᱢᱚᱪᱟᱨᱮ ᱮᱢ ᱠᱟᱛᱷᱟ, ᱚᱱᱟ ᱡᱤᱥᱩ ᱢᱟᱹᱥᱤᱭᱟᱜ ᱢᱚᱪᱟᱨᱮ ᱪᱟᱞᱟᱣᱮᱱᱟ᱾ ᱡᱟᱦᱟᱸ ᱪᱟᱵᱩᱠ ᱛᱮ ᱤᱧᱟᱹᱜ ᱦᱚᱲᱢᱚ ᱨᱮ ᱫᱟᱞ ᱠᱟᱛᱷᱟ, ᱚᱱᱟ ᱪᱟᱵᱩᱠ ᱨᱮᱭᱟᱜ ᱫᱟᱞ ᱡᱤᱥᱩᱣᱟᱜ ᱦᱚᱲᱢᱚ ᱨᱮ ᱧᱩᱨ ᱟᱠᱟᱱᱟ᱾ ᱚᱱᱟ ᱫᱚ ᱮᱠᱟᱞ ᱜᱮ ᱵᱟᱝ ᱦᱩᱭᱩᱜ ᱞᱟᱹᱠᱛᱤ ᱛᱟᱦᱮᱸ ᱠᱟᱱᱟ, ᱢᱮᱱᱠᱷᱟᱱ ᱚᱱᱟ ᱧᱩᱨ ᱟᱠᱟᱱᱟ᱾ ᱯᱨᱚᱵᱷᱩ ᱡᱤᱥᱩ ᱟᱢᱟᱜ ᱜᱚᱡᱚᱜ ᱡᱟᱭᱜᱟ ᱨᱮ, ᱤᱧᱟᱹᱜ ᱜᱚᱡᱚᱜ ᱡᱟᱭᱜᱟ ᱨᱮ ᱟᱡ ᱮ ᱜᱚᱡ ᱟᱠᱟᱱᱟ᱾ ᱪᱮᱫᱟᱜ ᱩᱱᱤ ᱵᱟᱝ ᱵᱚᱱ ᱥᱟᱨᱦᱟᱣᱮᱭᱟ? ᱪᱮᱫᱟᱜ ᱩᱱᱤ ᱵᱟᱝ ᱵᱚᱱ ᱟᱯᱱᱟᱨᱮᱭᱟ? ᱪᱮᱫᱟᱜ ᱩᱱᱤᱭᱟᱜ ᱠᱟᱛᱷᱟ ᱛᱮ ᱡᱤᱭᱚᱱ ᱵᱟᱝ ᱵᱚᱱ ᱠᱷᱟᱸᱰᱟᱭᱟ? ᱩᱱᱤ ᱫᱚ ᱟᱵᱚᱱᱟᱜ ᱵᱟᱹᱲᱤᱡ ᱞᱟᱹᱜᱤᱫ ᱫᱚ ᱵᱟᱭ ᱦᱮᱡ ᱟᱠᱟᱱᱟ, ᱩᱱᱤ ᱫᱚ ᱟᱵᱚᱱᱟᱜ ᱵᱷᱟᱹᱜᱤ ᱞᱟᱹᱜᱤᱫ ᱜᱮ, ᱟᱵᱚ ᱵᱟᱧᱪᱟᱣ ᱞᱟᱹᱜᱤᱫ ᱛᱮᱜᱮ ᱦᱮᱡ ᱟᱠᱟᱱᱟ᱾ ᱱᱚᱣᱟ ᱠᱟᱛᱷᱟ ᱵᱚᱱ ᱵᱟᱰᱟᱭ ᱫᱚᱦᱚ ᱠᱟᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱡᱤᱥᱩ ᱢᱟᱨᱟᱝ᱾